ᱛᱮᱦᱮᱧ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ 119ᱟᱱᱟᱜ ᱡᱟᱱᱟᱢ ᱢᱟᱦᱟ ᱢᱟᱱᱟᱣ ᱚᱠᱛᱚ ᱨᱮ ᱱᱚᱣᱟ ᱴᱷᱟᱶ ᱨᱮ ᱡᱟᱦᱟᱸ ᱜᱮᱵᱚ ᱥᱮᱴᱮᱨ ᱟᱠᱟᱱ, ᱢᱟᱹᱱ ᱢᱟᱹᱪᱤ ᱨᱮᱠᱤᱱ ᱫᱩᱲᱩᱵ ᱟᱠᱟᱱ ᱛᱮᱦᱮᱧ ᱢᱟᱨᱟᱝ ᱯᱮᱲᱟ ᱡᱤᱞᱟ ᱯᱚᱨᱤᱥᱚᱫ ᱢᱟᱹᱱᱤᱡ ᱥᱳᱢᱵᱟᱨᱤ ᱢᱩᱨᱢᱩ, ᱥᱟᱶᱛᱮ ᱢᱟᱹᱱᱟᱱ ᱯᱮᱲᱟ ᱮᱥᱰᱤᱯᱤᱳ ᱟᱵᱚᱭᱤᱡ ᱢᱩᱨᱢᱩ ᱜᱚᱢᱠᱮ, ᱥᱟᱶᱛᱮ ᱡᱟᱦᱟᱸ ᱜᱮ ᱯᱤᱲ ᱯᱟᱨᱜᱟᱱᱟ ᱟᱨ ᱟᱰᱮ ᱯᱟᱥᱮ ᱯᱤᱲ ᱠᱷᱚᱱ ᱦᱮᱡ ᱟᱠᱟᱱ ᱜᱚᱢᱠᱮ ᱠᱚ, ᱟᱨ ᱱᱚᱣᱟ ᱯᱤᱲ ᱨᱤᱱ ᱥᱟᱱᱟᱢ ᱟᱹᱛᱩ ᱨᱤᱱ ᱢᱟᱹᱡᱷᱤ ᱵᱟᱵᱟ ᱟᱨ ᱟᱠᱚᱨᱤᱱ ᱥᱟᱯᱟᱵ ᱛᱤ, ᱥᱟᱶᱛᱮ ᱟᱭᱳ ᱠᱚ, ᱫᱟᱹᱭ ᱠᱚ, ᱢᱟᱹᱭ ᱠᱚ, ᱵᱟᱹᱵᱩ ᱠᱚ, ᱟᱨ ᱡᱟᱦᱟᱸ ᱡᱟᱹᱛᱤ ᱫᱩᱞᱟᱹᱲᱤᱭᱟᱹ, ᱚᱞᱪᱤᱠᱤ ᱯᱟᱹᱨᱩᱠᱷᱤᱭᱟᱹ, ᱥᱟᱶᱛᱟ ᱫᱚᱨᱚᱫᱤᱭᱟᱹ, ᱥᱟᱱᱟᱢ ᱠᱚᱜᱮ ᱤᱧᱟᱹᱜ ᱟᱹᱰᱤ ᱩᱥᱛᱟᱹᱭ ᱥᱟᱨᱦᱟᱣ ᱪᱟᱞ ᱠᱟᱛᱮ ᱟᱯᱮ ᱠᱚ ᱥᱟᱢᱟᱝ ᱨᱮ ᱤᱧᱟᱹᱜ ᱜᱩᱱᱢᱟᱱ ᱡᱚᱦᱟᱨᱤᱧ ᱪᱟᱞ ᱠᱮᱜᱼᱟ᱾ ᱡᱟᱦᱟᱸ ᱨᱚᱨᱚᱲ ᱠᱚ ᱢᱮᱱ ᱟᱠᱟᱫᱤᱧᱟ ᱵᱟ ᱠᱟᱛᱷᱟ ᱵᱟᱲᱟᱦᱤ ᱞᱮᱠᱟᱛᱮ ᱛᱮᱦᱮᱧ ᱠᱚ ᱩᱪᱷᱟᱹᱱ ᱟᱠᱟᱫᱤᱧᱟ ᱱᱚᱣᱟ ᱟᱯᱮ ᱠᱚ ᱥᱟᱢᱟᱝ ᱨᱮ, ᱚᱱᱠᱟᱱ ᱠᱟᱛᱷᱟ ᱵᱟᱲᱟᱦᱤ ᱫᱩᱧ ᱵᱟᱝ ᱠᱟᱱᱟ, ᱪᱮ ᱟᱹᱰᱤ ᱢᱟᱨᱟᱝ ᱜᱟᱞᱚᱪᱤᱭᱟᱹ ᱦᱚᱸᱧ ᱵᱟᱝ ᱠᱟᱱᱟ᱾ ᱤᱧ ᱦᱚᱸ ᱢᱤᱫᱴᱟᱝ ᱠᱟᱹᱢᱤᱭᱟᱹ ᱦᱚᱲ ᱠᱟᱹᱱᱟᱹᱧ᱾ ᱤᱠᱷᱟᱹᱱ ᱚᱠᱟ ᱫᱤᱥᱟᱹ ᱠᱟᱛᱮ ᱪᱚᱝ, ᱚᱠᱟ ᱢᱚᱱᱮ ᱠᱟᱛᱮ ᱪᱚᱝ ᱛᱮᱦᱮᱧ ᱱᱚᱣᱟ ᱴᱷᱟᱶ ᱠᱚ ᱮᱢᱟᱫᱤᱧᱟ, ᱵᱟᱝᱟ ᱟᱢᱜᱮ ᱠᱟᱛᱷᱟ ᱵᱟᱲᱟᱦᱤ ᱫᱚ ᱛᱟᱦᱮᱱ ᱢᱮ ᱢᱮᱱᱛᱮ᱾ ᱛᱚᱵᱮ ᱟᱯᱮ ᱠᱚ ᱛᱟᱞᱟᱨᱮ ᱩᱱ ᱵᱷᱟᱹᱜᱤ ᱫᱚ ᱦᱟᱸᱜ ᱵᱟᱹᱧ ᱨᱚᱲ ᱠᱟᱱᱟ, ᱵᱟ ᱩᱱ ᱟᱯᱮ ᱠᱚᱣᱟᱜ ᱢᱚᱱᱮ ᱯᱮᱨᱮᱡ ᱞᱮᱠᱟᱱ ᱠᱟᱛᱷᱟ ᱫᱚ ᱦᱟᱸᱜ ᱵᱟᱹᱧ ᱨᱚᱲ ᱠᱟᱱᱟ᱾ ᱮᱱᱦᱚᱸ ᱡᱟᱦᱟᱸ ᱜᱚᱢᱠᱮ ᱠᱚᱠᱚ ᱞᱟᱹᱭ ᱪᱟᱵᱟ ᱠᱮᱜᱼᱟ, ᱚᱱᱟ ᱢᱟ ᱫᱚᱦᱲᱟ ᱛᱮᱢᱟ ᱵᱟᱭ ᱢᱮᱢᱮᱱ ᱥᱟᱱᱟᱧ ᱠᱟᱱᱟ᱾ ᱟᱫᱚ ᱤᱧ ᱫᱚ ᱢᱤᱫᱴᱟᱝ ᱚᱞᱪᱤᱠᱤ ᱫᱩᱞᱟᱹᱲᱤᱭᱟᱹ ᱠᱟᱹᱱᱟᱹᱧ᱾ ᱱᱚᱣᱟ ᱠᱤᱧᱡᱷᱤᱨ ᱨᱮ ᱡᱩᱫᱤ ᱚᱞᱪᱤᱠᱤ ᱪᱷᱟᱨᱟᱣ ᱯᱟᱥᱱᱟᱣ ᱨᱮ ᱠᱤᱪᱷᱤ ᱟᱵᱚᱣᱟᱜ ᱠᱟᱹᱢᱤ ᱦᱚᱨᱟ ᱵᱟ ᱜᱚᱲᱚ ᱥᱚᱦᱚᱫ ᱛᱟᱦᱮᱸ ᱠᱟᱱᱟ, ᱚᱱᱟᱛᱮ ᱠᱤᱧᱡᱷᱤᱨ ᱨᱮ ᱦᱚᱲ ᱟᱵᱚ ᱠᱚ ᱪᱤᱱᱦᱟᱹᱣ ᱵᱚᱱᱟ᱾ ᱟᱨ ᱚᱱᱠᱟ ᱟᱹᱰᱤ ᱢᱟᱨᱟᱝ ᱪᱟᱹᱠᱨᱤ ᱦᱚᱲ ᱪᱮ ᱵᱚ ᱟᱹᱰᱤ ᱢᱟᱨᱟᱝ ᱜᱩᱱᱢᱟᱱ ᱦᱚᱲ ᱠᱟᱱᱟ ᱵᱚ, ᱚᱱᱟ ᱫᱚ ᱵᱟᱝᱟ᱾ ᱠᱷᱟᱹᱞᱤ ᱱᱮᱜᱼᱮ ᱚᱞᱪᱤᱠᱤ ᱮᱛᱚᱦᱚᱵ ᱠᱷᱚᱱ ᱛᱮᱦᱮᱧ ᱫᱷᱟᱹᱨᱤᱡ ᱯᱟᱥᱱᱟᱣ ᱨᱮ, ᱪᱷᱩᱴᱟᱹᱣ ᱨᱮ, ᱜᱚᱲᱚ ᱨᱮ ᱢᱮᱱᱟᱜ ᱵᱚᱱᱟ᱾ ᱚᱱᱟ ᱠᱷᱟᱹᱛᱤᱨ ᱛᱮ ᱯᱟᱞᱮ ᱛᱮᱦᱮᱧ ᱯᱤᱨᱩᱯᱤᱲ ᱟᱡ ᱮ ᱩᱭᱦᱟᱹᱨ ᱧᱟᱢ ᱠᱮᱜᱼᱟ᱾ ᱛᱮᱦᱮᱧᱟᱜ ᱱᱚᱣᱟ ᱜᱩᱨᱩ ᱠᱩᱱᱟᱹᱢᱤ ᱢᱟᱱᱟᱣ ᱨᱮ ᱟᱵᱚ ᱜᱟᱞᱚᱪᱤᱭᱟᱹ ᱞᱮᱠᱟᱛᱮ ᱱᱮᱣᱛᱟ ᱠᱮᱫ ᱵᱚᱱᱟᱭ᱾ ᱚᱱᱟ ᱢᱮᱱᱛᱮ ᱤᱧ ᱯᱟᱥᱴᱟ ᱥᱮᱫ ᱠᱷᱚᱱ ᱱᱚᱣᱟ ᱯᱤᱲ ᱨᱤᱱ ᱥᱟᱱᱟᱢ ᱠᱟᱹᱢᱤᱭᱟᱹ ᱠᱚ ᱟᱹᱰᱤ ᱩᱥᱛᱟᱹᱭ ᱥᱟᱨᱦᱟᱣ ᱤᱧ ᱮᱢᱟ ᱠᱚ ᱠᱟᱱᱟ᱾ ᱱᱚᱣᱟ ᱞᱟᱦᱟᱨᱮ ᱡᱟᱦᱟᱸ ᱦᱤᱞᱳᱜ ᱠᱷᱚᱱ ᱤᱧ ᱚᱞᱪᱤᱠᱤᱧ ᱪᱮᱫ ᱟᱠᱟᱫᱼᱟ ᱵᱟ ᱱᱚᱣᱟ ᱠᱤᱧᱡᱷᱤᱨ ᱠᱚᱨᱮ ᱡᱟᱦᱟᱸ ᱛᱤᱱᱟᱹᱜ ᱢᱟᱱᱟᱣ ᱦᱩᱭ ᱟᱠᱟᱱᱟ, ᱡᱚᱛᱚ ᱜᱩᱨᱩ ᱠᱩᱱᱟᱹᱢᱤ ᱨᱮᱜᱮ ᱤᱧ ᱥᱮᱴᱮᱨᱤᱧ ᱛᱟᱦᱮᱸ ᱟᱠᱟᱱᱟ, ᱡᱟᱦᱟᱸ ᱵᱟᱝ ᱡᱟᱦᱟᱸ ᱟᱹᱛᱩ ᱨᱮ᱾ ᱱᱚᱝᱠᱟ ᱞᱟᱹᱭ ᱞᱟᱵᱟᱲ ᱯᱟᱞᱮ ᱦᱩᱭᱩᱜᱼᱟ, ᱢᱟᱱᱮ ᱟᱯᱱᱟᱨᱟᱜ ᱩᱢᱮᱨ ᱡᱩᱫᱤ 50 ᱥᱟᱞ ᱠᱷᱚᱱ ᱡᱟᱹᱥᱛᱤ ᱦᱩᱭ ᱟᱠᱟᱱᱟ, ᱮᱱᱠᱷᱟᱱ 40ᱴᱤ ᱜᱟᱱ ᱜᱩᱨᱩ ᱠᱩᱱᱟᱹᱢᱤ ᱫᱚᱧ ᱢᱟᱱᱟᱣ ᱟᱠᱟᱫᱼᱟ ᱦᱟᱸᱜ᱾ ᱛᱚ ᱚᱱᱟ ᱜᱩᱨᱩ ᱠᱩᱱᱟᱹᱢᱤ ᱢᱟᱱᱟᱣ ᱚᱠᱛᱚ ᱨᱮ, ᱚᱱᱟ ᱜᱩᱨᱩ ᱠᱩᱱᱟᱹᱢᱤ ᱢᱟᱱᱟᱣ ᱟᱨ ᱛᱮᱦᱮᱧᱟᱜ ᱱᱚᱣᱟ ᱜᱩᱨᱩ ᱠᱩᱱᱟᱹᱢᱤ ᱢᱟᱱᱟᱣ ᱵᱷᱤᱛᱨᱤ ᱨᱮ ᱱᱟᱥᱮᱱᱟᱜ ᱯᱷᱚᱨᱚᱠ ᱤᱧ ᱞᱟᱹᱭ ᱟᱯᱮ ᱠᱟᱱᱟ᱾ ᱚᱱᱟ ᱜᱩᱨᱩ ᱠᱩᱱᱟᱹᱢᱤ ᱦᱚᱸ ᱱᱚᱝᱠᱟ ᱜᱮᱠᱚ ᱢᱟᱱᱟᱣᱟ᱾ ᱥᱟᱨ ᱛᱤᱠᱤᱱ ᱠᱤᱱ ᱞᱟᱹᱭ ᱠᱮᱜᱼᱟ, ᱜᱩᱨᱩ ᱜᱚᱢᱠᱮᱭᱟᱜ ᱠᱟᱛᱷᱟ ᱠᱚ ᱪᱟᱨᱪᱟᱭᱟ, ᱜᱩᱨᱩ ᱪᱮᱫ ᱠᱷᱟᱹᱛᱤᱨ ᱚᱞ ᱪᱤᱠᱤ ᱚᱰᱚᱠ ᱠᱮᱜᱼᱟᱭ, ᱟᱵᱚ ᱪᱮᱫ ᱵᱚ ᱪᱤᱠᱟᱹᱭᱟ, ᱱᱚᱣᱟ ᱠᱟᱛᱷᱟ ᱠᱚᱠᱚ ᱪᱟᱨᱪᱟᱭᱟ᱾ ᱛᱚ ᱚᱱᱟ ᱜᱩᱨᱩ ᱠᱩᱱᱟᱹᱢᱤ ᱠᱟᱛᱷᱟ ᱚᱱᱠᱟ ᱜᱮ ᱪᱟᱨᱪᱟ ᱟᱠᱟᱱᱟ, ᱛᱮᱦᱮᱧ ᱦᱚᱸ ᱚᱱᱠᱟ ᱜᱮ ᱪᱟᱨᱪᱟᱜ ᱠᱟᱱᱟ᱾ ᱯᱷᱚᱨᱚᱠ ᱫᱚ ᱱᱚᱣᱟ ᱠᱟᱱᱟ, ᱚᱱᱟ ᱡᱟᱦᱟᱸ ᱜᱩᱨᱩ ᱠᱩᱱᱟᱹᱢᱤ ᱢᱟᱱᱟᱣ ᱟᱠᱟᱱᱟ, ᱜᱩᱨᱩ ᱜᱚᱢᱠᱮ ᱛᱤᱠᱤᱱ ᱫᱚ ᱵᱟᱹᱭᱥᱟᱹᱠᱷ ᱵᱚᱸᱜᱟ ᱠᱩᱱᱟᱹᱢᱤ ᱨᱮᱠᱤᱱ ᱡᱟᱱᱟᱢ ᱞᱮᱱᱟ, 5/5/1905 ᱨᱮ᱾ ᱡᱟᱦᱟᱸ ᱛᱤᱱᱟᱹᱜ ᱜᱩᱨᱩ ᱠᱩᱱᱟᱹᱢᱤ ᱢᱟᱱᱟᱣ ᱦᱩᱭᱱᱟ, ᱜᱩᱨᱩ ᱜᱚᱢᱠᱮ ᱛᱤᱠᱤᱱᱟᱜ ᱡᱟᱱᱟᱢ ᱢᱟᱦᱟ ᱢᱟᱱᱟᱣ ᱦᱩᱭᱱᱟ, ᱚᱠᱟ ᱜᱩᱨᱩ ᱠᱩᱱᱟᱹᱢᱤ ᱦᱚᱸ 5/5 ᱨᱮᱫᱚ ᱵᱟᱭ ᱯᱟᱲᱟᱣ ᱠᱟᱱᱟ, ᱠᱮᱵᱚᱞ ᱵᱟᱹᱭᱥᱟᱹᱠᱷ ᱠᱩᱱᱟᱹᱢᱤ ᱢᱮᱱᱛᱮ ᱜᱮᱠᱚ ᱢᱟᱱᱟᱣ ᱟᱹᱜᱩ ᱟᱠᱟᱫᱼᱟ᱾ ᱮᱱᱠᱷᱟᱱ ᱛᱮᱦᱮᱧ ᱫᱚ 5/5 ᱜᱮ ᱯᱟᱲᱟᱣ ᱟᱠᱟᱱᱟ ᱟᱨ ᱵᱟᱹᱭᱥᱟᱹᱠᱷ ᱠᱩᱱᱟᱹᱢᱤ ᱦᱚᱸ ᱦᱩᱭ ᱟᱠᱟᱱᱟ᱾ ᱟᱨ ᱚᱱᱠᱟᱱ ᱚᱠᱛᱚ ᱨᱮ ᱟᱯᱮ ᱠᱚ ᱥᱟᱢᱟᱝ ᱨᱮ, ᱟᱯᱮ ᱠᱚ ᱛᱩᱞᱩᱡ ᱛᱮ ᱱᱚᱣᱟ ᱱᱚᱨᱥᱤᱝᱯᱩᱨ ᱟᱹᱛᱩ ᱨᱮ ᱡᱚᱠᱷᱚᱱ ᱜᱩᱨᱩ ᱠᱩᱱᱟᱹᱢᱤᱧ ᱢᱟᱱᱟᱣᱮᱫᱼᱟ, ᱵᱟ ᱨᱚᱲ ᱞᱟᱹᱜᱤᱫ ᱵᱟᱨ ᱯᱮ ᱯᱚᱫ ᱫᱟᱣ ᱯᱮ ᱮᱢ ᱟᱠᱟᱫᱤᱧᱟ, ᱤᱧ ᱦᱚᱸ ᱟᱹᱰᱤ ᱜᱚᱨᱚᱵᱤᱧ ᱟᱹᱭᱠᱟᱹᱣᱮᱫᱼᱟ᱾ ᱡᱟᱦᱟᱸ ᱯᱮ, ᱤᱧ ᱥᱩᱢᱩᱝ ᱫᱚ ᱵᱟᱝᱜᱮ, ᱡᱟᱦᱟᱸ ᱵᱚ ᱥᱮᱴᱮᱨ ᱟᱠᱟᱱᱟ, ᱡᱟᱦᱟᱸᱭ ᱵᱚ ᱫᱩᱲᱩᱵ ᱟᱠᱟᱱᱟ, ᱡᱟᱦᱟᱸᱭ ᱵᱚ ᱟᱸᱡᱚᱢᱮᱜᱼᱟ, ᱩᱱᱠᱩ ᱦᱚᱸ ᱜᱚᱨᱚᱵ ᱢᱚᱱᱮ ᱯᱮ᱾ ᱪᱮᱠᱟᱛᱮ ᱱᱚᱝᱠᱟᱱ ᱚᱠᱛᱚ ᱫᱚ ᱟᱨ ᱛᱤᱥ ᱦᱚᱸ ᱯᱟᱞᱮ ᱵᱟᱭ ᱦᱤᱡᱩᱜᱼᱟ᱾ ᱩᱭᱦᱟᱹᱨ ᱠᱟᱜ ᱯᱮ, 5/5/1905 ᱟᱨ 5/5 ᱛᱮᱦᱮᱧ 2023, ᱱᱚᱣᱟ ᱫᱚ 118 ᱥᱮᱨᱢᱟ ᱞᱟᱜᱟᱣᱮᱱᱟ, 118 ᱥᱮᱨᱢᱟ ᱞᱟᱜᱟᱣᱮᱱᱟ᱾ ᱩᱱ ᱮᱱᱟᱝ ᱢᱤᱫᱴᱟᱝ ᱚᱠᱛᱚ ᱥᱮᱴᱮᱨ ᱟᱠᱟᱱᱟ ᱱᱚᱝᱠᱟᱱᱟᱜ᱾ ᱟᱨ ᱤᱫᱩ ᱯᱟᱞᱮ ᱟᱵᱚ ᱫᱚ ᱟᱵᱚᱣᱟᱜ ᱡᱚᱱᱢᱚ ᱨᱮᱫᱚ ᱱᱚᱣᱟ ᱫᱚ ᱵᱟᱵᱚ ᱧᱮᱞ ᱧᱟᱢᱟ᱾ ᱱᱚᱣᱟ ᱠᱷᱟᱹᱛᱤᱨ ᱛᱮ ᱟᱯᱮ ᱟᱹᱰᱤ ᱜᱚᱨᱚᱵᱽ ᱟᱹᱭᱠᱟᱹᱣ ᱯᱮ᱾ ᱱᱚᱣᱟ ᱢᱚᱱᱮ ᱠᱟᱛᱮ ᱜᱮ ᱛᱮᱦᱮᱧ ᱢᱚᱦᱟᱢᱚᱦᱤᱢ ᱫᱨᱚᱯᱚᱫᱤ ᱢᱩᱨᱢᱩ ᱛᱤᱠᱤᱱ ᱫᱤᱞᱞᱤ ᱠᱷᱚᱱᱟᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ ᱴᱷᱟᱶ ᱨᱮ ᱜᱩᱨᱩ ᱠᱩᱱᱟᱹᱢᱤ ᱢᱟᱱᱟᱣ ᱞᱟᱹᱜᱤᱫ ᱠᱤᱱ ᱥᱮᱴᱮᱨ ᱟᱠᱟᱱᱟ᱾ ᱤᱧ ᱨᱚᱲ ᱞᱟᱦᱟᱨᱮ ᱡᱚᱛᱚ ᱯᱮᱲᱟ ᱠᱚ ᱟᱹᱰᱤ ᱟᱭᱢᱟ ᱠᱟᱛᱷᱟ ᱜᱩᱨᱩ ᱜᱚᱢᱠᱮ ᱛᱤᱠᱤᱱᱟᱜ ᱡᱤᱵᱚᱱ ᱠᱟᱹᱦᱱᱤ, ᱜᱩᱨᱩ ᱜᱚᱢᱠᱮ ᱛᱤᱠᱤᱱᱟᱜ ᱢᱟᱱᱮ ᱠᱟᱹᱢᱤ ᱦᱚᱨᱟ ᱥᱟᱶᱛᱮ ᱱᱤᱛᱚᱝᱟᱜ ᱚᱠᱛᱚ ᱨᱮ ᱚᱞᱪᱤᱠᱤ ᱨᱮᱱᱟᱜ ᱥᱛᱷᱤᱛᱤ ᱪᱮᱫ ᱢᱮᱱᱟᱜᱼᱟ, ᱡᱚᱛᱚᱣᱟᱜ ᱠᱚ ᱞᱟᱹᱭ ᱪᱟᱵᱟ ᱟᱠᱟᱜᱼᱟ᱾ ᱚᱱᱟᱛᱮ ᱚᱱᱟ ᱠᱟᱛᱷᱟ ᱨᱚᱲ ᱞᱟᱹᱜᱤᱫ ᱵᱟᱭ ᱥᱟᱱᱟᱧ ᱠᱟᱱᱟ᱾ ᱛᱚᱵᱮ ᱱᱤᱱᱟᱹᱜ ᱤᱧ ᱢᱮᱱᱟ, ᱜᱩᱨᱩ ᱜᱚᱢᱠᱮ ᱛᱤᱠᱤᱱ ᱚᱞ ᱠᱤᱱ ᱚᱰᱚᱠ ᱠᱮᱜᱼᱟ, ᱟᱹᱠᱤᱱᱟᱜ ᱚᱞ ᱨᱮ ᱪᱮᱫ ᱞᱮᱠᱟᱨᱮ ᱤᱧ ᱚᱱᱩᱯᱨᱟণᱤᱛᱚᱭᱮᱱᱟ ᱵᱟ ᱪᱮᱫ ᱞᱮᱠᱟᱨᱤᱧ ᱨᱟᱹᱥᱠᱟᱹᱭᱮᱱᱟ, ᱚᱱᱟ ᱠᱟᱛᱷᱟ ᱱᱟᱥᱮᱱᱟᱜ ᱤᱧ ᱞᱟᱹᱭ ᱟᱯᱮᱭᱟ᱾ ᱜᱩᱨᱩ ᱜᱚᱢᱠᱮ ᱛᱤᱠᱤᱱᱟᱜ ᱞᱟᱠᱪᱟᱨ ᱥᱮᱨᱮᱧ 5 ᱴᱟᱠᱟ ᱫᱟᱢᱟᱱᱟ᱾ ᱟᱫᱚ ᱚᱱᱟ ᱯᱚᱛᱚᱵ ᱨᱮ ᱮᱛᱚᱦᱚᱵ ᱨᱮᱜᱮ ᱚᱞ ᱟᱠᱟᱱᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱜ ᱢᱮᱭᱟ᱾ ᱟᱫᱚ ᱱᱚᱣᱟ ᱨᱚᱲ ᱨᱮᱫᱚ ᱤᱧ ᱫᱚ ᱩᱱᱟᱹᱜ ᱫᱚ ᱵᱟᱹᱧ ᱚᱱᱩᱯᱨᱟᱬᱤᱛ ᱞᱮᱱᱟ᱾ ᱚᱱᱟ ᱫᱚᱥᱟᱨ ᱠᱷᱚᱫ ᱨᱮ ᱡᱟᱦᱟᱸ ᱠᱤᱱ ᱚᱞ ᱠᱮᱜᱼᱟ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞᱮᱫ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱧᱮᱞ, ᱟᱢ ᱜᱮ ᱧᱮᱞ ᱢᱮ᱾ ᱟᱫᱚ ᱚᱱᱮ ᱚᱱᱟ ᱡᱮ ᱠᱷᱚᱫ ᱠᱤᱱ ᱚᱞ ᱠᱮᱜᱼᱟ, ᱡᱟᱦᱟᱸᱭ ᱫᱚ ᱵᱟᱭ ᱧᱮᱧᱮᱞ, ᱟᱢ ᱜᱮ ᱧᱮᱞ ᱢᱮ᱾ ᱟᱫᱚ ᱤᱱᱟᱹ ᱦᱤᱞᱳᱜ ᱠᱷᱚᱱ ᱜᱮ ᱤᱧᱟᱹᱜ ᱢᱚᱱᱮ ᱨᱮ ᱱᱚᱝᱠᱟ ᱵᱚᱞᱚᱭᱮᱱᱟ ᱚᱱᱟ ᱩᱭᱦᱟᱹᱨ᱾ ᱟᱫᱚ ᱤᱧᱤᱧ ᱪᱷᱩᱴᱟᱹᱣ ᱮᱱᱟ ᱤᱱᱟᱹ ᱦᱤᱞᱳᱜ ᱠᱷᱚᱱ᱾ ᱮᱴᱟᱜ ᱦᱚᱲ ᱵᱟᱠᱚ ᱧᱮᱞᱟ ᱱᱚᱣᱟ ᱚᱞᱪᱤᱠᱤ ᱢᱟ, ᱱᱚᱣᱟ ᱯᱟᱥᱱᱟᱣ ᱞᱟᱹᱜᱤᱫ ᱚᱠᱚᱭ ᱦᱚᱸ ᱵᱟᱠᱚ ᱠᱩᱨᱩᱢᱩᱴᱩᱭᱟ᱾ ᱟᱫᱚ ᱤᱱᱟᱹ ᱦᱤᱞᱳᱜ ᱠᱷᱚᱱ ᱜᱮ ᱤᱧᱟᱹᱜ ᱢᱚᱱᱮ ᱨᱮ ᱱᱚᱣᱟ ᱠᱩᱨᱩᱢᱩᱴᱩ ᱦᱮᱡ ᱮᱱᱟ᱾ ᱟᱨ ᱢᱤᱫᱴᱟᱝ ᱠᱟᱛᱷᱟᱧ ᱞᱟᱹᱭᱟ, ᱤᱧ ᱫᱚ ᱱᱚᱣᱟ ᱠᱤᱧᱡᱷᱤᱨ ᱨᱮᱱᱟᱜ ᱢᱩᱪᱟᱹᱫ ᱨᱮ ᱦᱟᱱᱟ ᱟᱱᱫᱚᱯᱩᱨ ᱵᱞᱚᱠ ᱨᱮᱠᱚ ᱢᱮᱱᱟ, ᱚᱱᱟ ᱫᱚ ᱚᱱᱟ ᱠᱳᱥᱴᱟᱞ ᱵᱮᱞᱴ ᱵᱟᱠᱷᱟᱱ ᱚᱱᱟ ᱠᱳᱱᱳ ᱡᱟᱭᱜᱟ ᱠᱟᱱᱟ᱾ ᱟᱫᱚ ᱚᱱᱟ ᱟᱹᱠᱤᱱᱟᱜ ᱱᱚᱣᱟ ᱚᱞ ᱟᱨ ᱨᱚᱲ ᱵᱟ ᱚᱱᱟ ᱞᱟᱠᱪᱟᱨ ᱥᱮᱨᱮᱧ ᱨᱮᱱᱟᱜ ᱠᱷᱚᱫ ᱤᱧᱤᱧ ᱯᱚᱨᱛᱟᱲ ᱠᱮᱜᱼᱟ᱾ ᱪᱮᱫ? ᱚᱞ ᱨᱚᱲ ᱫᱷᱚᱨᱚᱢ᱾ ᱟᱪᱪᱷᱟ, ᱱᱩᱠᱤᱱ ᱢᱟᱠᱤᱱ ᱢᱮᱱᱮᱫᱼᱟ, ᱱᱚᱣᱟᱢ ᱟᱫ ᱞᱮᱠᱷᱟᱱ ᱟᱢ ᱦᱚᱸᱢ ᱟᱫᱚᱜᱼᱟ᱾ ᱟᱫᱚ ᱤᱧ ᱦᱚᱸ ᱚᱱᱟ ᱮᱞᱟᱠᱟ ᱨᱮᱫᱚ, ᱟᱞᱮ ᱢᱟ ᱩᱲᱤᱭᱟᱹ ᱛᱮᱞᱮ ᱨᱚᱲᱟ ᱥᱮ, ᱟᱨ ᱩᱲᱤᱭᱟᱹ ᱡᱟᱭᱜᱟ ᱨᱮᱱ ᱦᱚᱲ ᱠᱟᱱᱟᱞᱮ᱾ ᱮᱱᱠᱷᱟᱱᱤᱧ ᱪᱤᱱᱛᱟᱹ ᱵᱟᱲᱟ ᱠᱮᱜᱼᱟ, ᱤᱧ ᱦᱚᱸᱧ ᱟᱫᱚᱜ ᱠᱟᱱ ᱜᱮᱭᱟ᱾ ᱚᱠᱚᱭ ᱠᱚ ᱮᱱᱛᱮᱱ ᱵᱚ ᱟᱫ ᱟᱠᱟᱱᱟ ᱪᱮ ᱵᱟᱝᱟ, ᱱᱚᱣᱟ ᱫᱚ ᱯᱟᱹᱛᱭᱟᱹᱜᱼᱟ ᱪᱮ ᱵᱟᱝᱟ? ᱤᱧ ᱫᱚ ᱩᱱ ᱡᱚᱦᱚᱜ ᱤᱧ ᱩᱭᱦᱟᱹᱨᱮᱫ ᱛᱟᱦᱮᱸᱫ, ᱤᱧ ᱫᱩᱧ ᱟᱫ ᱟᱠᱟᱱᱟ ᱢᱮᱱᱛᱮ᱾ ᱟᱫᱚ ᱟᱫ ᱟᱠᱟᱱ ᱠᱷᱟᱱ ᱯᱟᱱᱛᱮ ᱛᱮ ᱦᱩᱭᱩᱜᱼᱟ, ᱥᱟᱱᱛᱟᱲᱟᱜ ᱟᱹᱨᱤᱪᱟᱹᱞᱤ, ᱞᱟᱭᱼᱞᱟᱠᱪᱟᱨ, ᱫᱷᱚᱨᱚᱢ ᱠᱚᱨᱚᱢ ᱡᱤᱱᱤᱥ ᱵᱟᱲᱟᱭ ᱛᱮ ᱦᱩᱭᱩᱜᱼᱟ᱾ ᱚᱱᱟ ᱞᱮᱠᱟᱛᱮ ᱱᱚᱣᱟ ᱨᱮ ᱵᱤᱥᱛᱤ ᱠᱩᱨᱩᱢᱩᱴᱩ ᱦᱮᱡ ᱮᱱᱟ᱾ ᱟᱫᱚ ᱛᱮᱦᱮᱧ ᱤᱧ ᱢᱮᱱᱟ, ᱱᱚᱜᱼᱚ ᱱᱚᱣᱟ ᱠᱟᱛᱷᱟ ᱫᱚ ᱡᱚᱛᱚ ᱜᱮ, ᱡᱚᱛᱚ ᱥᱴᱮᱡᱽ ᱨᱮᱜᱮ ᱠᱚ ᱢᱮᱱᱟ ᱜᱩᱨᱩ ᱜᱚᱢᱠᱮᱭᱟᱜ ᱱᱚᱣᱟ ᱠᱟᱛᱷᱟ᱾ ᱤᱠᱷᱟᱹᱱ ᱚᱠᱚᱭ ᱠᱚ ᱪᱮᱫ ᱞᱮᱠᱟ ᱠᱚ ᱵᱩᱡᱷᱟᱹᱣ ᱠᱟᱜᱼᱟ, ᱪᱮᱫ ᱞᱮᱠᱟ ᱠᱚ ᱵᱩᱡᱷᱟᱹᱣᱮᱜᱼᱟ, ᱚᱱᱟ ᱦᱟᱸᱜ ᱵᱟᱹᱧ ᱢᱮᱱᱮᱜᱼᱟ᱾ ᱮᱱᱦᱚᱸ ᱱᱟᱥᱮᱱᱟᱜ ᱚᱱᱟ ᱯᱮᱭᱟ ᱠᱟᱛᱷᱟᱧ ᱞᱟᱹᱭ ᱟᱯᱮᱭᱟ᱾ ᱚᱞ, ᱨᱚᱲ, ᱫᱷᱚᱨᱚᱢ᱾ ᱜᱩᱨᱩ ᱜᱚᱢᱠᱮ ᱛᱟᱹᱠᱤᱱ ᱫᱚ ᱯᱮᱭᱟ ᱠᱟᱹᱴᱩᱵ ᱠᱤᱱ ᱩᱫᱩᱜ ᱦᱚᱴᱚ ᱞᱟᱜᱼᱟ᱾ ᱚᱞ, ᱨᱚᱲ, ᱫᱷᱚᱨᱚᱢ᱾ ᱪᱮᱫ ᱞᱮᱠᱟᱨᱮ ᱚᱠᱚᱭ ᱠᱚᱯᱮ ᱟᱫ ᱟᱠᱟᱱᱟ, ᱚᱱᱟ ᱢᱟ ᱦᱟᱸᱜ ᱵᱟᱹᱧ ᱢᱮᱱᱟ, ᱤᱧ ᱢᱟᱲᱟᱝ ᱨᱤᱧ ᱟᱫ ᱟᱠᱟᱱᱟᱧ ᱞᱟᱹᱭᱟᱫ ᱯᱮᱭᱟ᱾ ᱪᱮᱫ ᱞᱮᱠᱟᱨᱮ? ᱩᱰᱤᱭᱟᱹ ᱛᱤᱧ ᱚᱞ ᱟᱠᱟᱫᱼᱟ᱾ ᱮᱱᱠᱷᱟᱱ ᱯᱨᱚᱛᱷᱚᱢ ᱨᱮᱜᱮ ᱩᱰᱤᱭᱟᱹ ᱛᱤᱧ ᱟᱫ ᱮᱱᱟ᱾ ᱪᱤᱠᱤ ᱛᱮᱢᱟ ᱵᱟᱹᱧ ᱚᱞ ᱟᱠᱟᱫᱼᱟ, ᱩᱰᱤᱭᱟᱹ ᱛᱤᱧ ᱚᱞ ᱟᱠᱟᱫᱼᱟ᱾ ᱟᱨ ᱯᱟᱞᱮ ᱡᱚᱛᱚ ᱜᱮ ᱚᱱᱠᱟ ᱜᱮᱵᱚ ᱟᱫ ᱟᱠᱟᱱᱟ, ᱚᱠᱚᱭ ᱦᱚᱸ ᱵᱟᱠᱚ ᱫᱚᱥᱚᱜᱼᱟ ᱫᱚᱥ ᱫᱚ, ᱤᱧ ᱫᱚᱧ ᱫᱚᱥᱚᱜ ᱠᱟᱹᱱᱟᱹᱧ ᱟᱫ ᱟᱠᱟᱱᱟ ᱢᱮᱱᱛᱮ᱾ ᱚᱞ ᱵᱚ ᱟᱫ ᱮᱱᱟ᱾ ᱟᱫᱚ ᱛᱮᱦᱮᱧ ᱤᱧᱟᱹᱜ ᱠᱟᱛᱷᱟ ᱫᱚ ᱵᱟᱹᱧ ᱢᱮᱱᱟ, ᱛᱮᱦᱮᱧ ᱩᱲᱤᱥᱥᱟ ᱨᱮᱱ ᱩᱲᱤᱭᱟᱹ ᱛᱮ, ᱵᱮᱝᱜᱚᱞ ᱨᱮᱱ ᱵᱟᱝᱜᱟᱞᱤ ᱛᱮ, ᱵᱤᱦᱟᱨ ᱨᱮᱱ ᱦᱤᱱᱫᱤ ᱛᱮ, ᱱᱩᱠᱩ ᱡᱚᱛᱚ ᱜᱮᱠᱚ ᱥᱟᱱᱛᱟᱲ ᱠᱟᱱᱟ᱾ ᱚᱞ ᱨᱮᱫᱚ ᱠᱚ ᱟᱫ ᱮᱱᱟ᱾ ᱚᱞ ᱨᱮᱠᱚ ᱟᱫ ᱮᱱᱟ᱾ ᱦᱟᱹᱱᱤ ᱫᱚ ᱦᱤᱱᱫᱤ ᱛᱮ ᱚᱞ ᱠᱮᱜᱼᱟ, ᱱᱟᱹᱭ ᱵᱟᱝᱜᱟᱞᱤ ᱛᱮ ᱚᱞ ᱠᱮᱜᱼᱟ, ᱱᱟᱹᱭ ᱩᱲᱤᱭᱟ ᱛᱮ ᱚᱞ ᱠᱮᱜᱼᱟ, ᱦᱟᱹᱱᱤ ᱫᱚ ᱟᱥᱟᱢᱤ ᱛᱮ ᱚᱞ ᱠᱮᱜᱼᱟ᱾ ᱟᱠᱚ ᱟᱠᱚ ᱵᱟᱠᱚ ᱜᱟᱯᱟᱱ ᱞᱮᱱᱟ᱾ ᱡᱟᱦᱟᱸ ᱛᱤᱱᱨᱮ ᱱᱤᱛᱚᱜ ᱪᱤᱴᱷᱤ ᱡᱩᱫᱤᱢ ᱵᱷᱮᱡᱟᱭᱟ ᱩᱲᱤᱭᱟ ᱛᱮ, ᱩᱱᱤ ᱵᱤᱦᱟᱨ ᱨᱤᱱᱤᱡ ᱦᱚᱲ ᱵᱟᱭ ᱯᱟᱲᱦᱟᱣ ᱫᱟᱲᱮᱭᱟᱜᱼᱟ, ᱵᱮᱝᱜᱚᱞ ᱨᱤᱱᱤᱡ ᱦᱚᱲ ᱵᱟᱭ ᱯᱟᱲᱦᱟᱣ ᱫᱟᱲᱮᱭᱟᱜᱼᱟ᱾ ᱟᱡ ᱡᱩᱫᱤ ᱵᱚᱝᱜᱟᱞᱤ ᱛᱮ ᱚᱞ ᱠᱟᱛᱮ ᱵᱷᱮᱡᱟᱭᱟ, ᱱᱚᱣᱟ ᱥᱳᱥᱟᱞ ᱢᱤᱰᱤᱭᱟ ᱠᱚᱨᱮ ᱯᱮ ᱧᱮᱞᱮᱫ ᱜᱮᱭᱟ, ᱚᱱᱟ ᱦᱳᱣᱟᱴᱥᱚᱯ ᱠᱚᱨᱮ ᱦᱤᱱᱫᱤ ᱛᱮ ᱚᱞ ᱠᱚᱜᱼᱟ, ᱵᱟᱠᱷᱟᱱ ᱩᱲᱤᱭᱟ ᱛᱮ ᱚᱞ ᱠᱚᱜᱼᱟ, ᱟᱠᱚ ᱞᱟᱹᱜᱤᱫ ᱛᱮᱫᱚ ᱚᱱᱟ ᱫᱚ ᱟᱱ ᱜᱮᱭᱟ᱾ ᱟᱫᱚ ᱟᱠᱚ ᱦᱚᱸᱠᱚ ᱟᱫ ᱟᱠᱟᱱᱟ, ᱵᱟ ᱟᱵᱚ ᱦᱚᱸᱵᱚ ᱟᱫ ᱟᱠᱟᱱᱟ᱾ ᱱᱚᱜᱼᱚ ᱱᱚᱰᱮ ᱜᱮ ᱜᱩᱨᱩ ᱜᱚᱢᱠᱮ ᱛᱟᱹᱠᱤᱱ ᱫᱚᱠᱤᱱ ᱢᱮᱱ ᱠᱮᱜᱼᱟ, ᱚᱞᱮᱢ ᱟᱫ ᱞᱮᱠᱷᱟᱱ ᱟᱢ ᱦᱚᱸᱢ ᱟᱫᱚᱜᱼᱟ᱾ ᱥᱟᱱᱛᱟᱲ ᱥᱟᱱᱛᱟᱲ ᱢᱩᱫᱽᱨᱮ ᱛᱮᱦᱮᱧ ᱦᱟᱯᱲᱟᱜ ᱦᱩᱭ ᱟᱠᱟᱱᱟ, ᱱᱚᱣᱟ ᱨᱮᱭᱟᱜ ᱨᱟᱯᱟᱪᱟᱜ ᱪᱟᱹᱞᱩᱜ ᱠᱟᱱᱟ᱾ ᱱᱚᱜᱼᱚ ᱱᱟ ᱦᱩᱭᱩᱜ ᱠᱟᱱᱟ ᱚᱞ᱾ ᱨᱚᱲ ᱪᱮᱫ ᱵᱚ ᱟᱫ ᱟᱠᱟᱱᱟ? ᱡᱚᱛᱚ ᱜᱮ ᱡᱟᱦᱟᱸ ᱛᱤᱱ ᱨᱮᱜᱮ ᱵᱚ ᱵᱷᱟᱥᱚᱬᱮᱫ, ᱤᱧ ᱦᱚᱸ ᱪᱮ ᱟᱨ ᱦᱚᱲ ᱦᱚᱸ ᱡᱟᱦᱟᱸ ᱛᱤᱱ ᱨᱮᱜᱮ ᱩᱰᱤᱥᱟ ᱨᱮᱫᱚ ᱩᱲᱤᱭᱟ ᱵᱟᱵᱚ ᱢᱮᱱ ᱞᱮᱠᱷᱟᱱ, ᱚᱱᱟ ᱨᱚᱲ ᱜᱮ ᱛᱟᱵᱚ ᱵᱟᱭ ᱜᱟᱱᱚᱜᱼᱟ᱾ ᱵᱤᱦᱟᱨ ᱨᱮᱫᱚ ᱦᱤᱱᱫᱤ ᱵᱟᱠᱚ ᱢᱮᱱ ᱞᱮᱠᱷᱟᱱ ᱨᱚᱲ ᱜᱮ ᱵᱟᱠᱚ ᱜᱟᱱᱚᱜᱼᱟ᱾ ᱵᱮᱝᱜᱚᱞ ᱨᱮᱫᱚ ᱵᱮᱝᱜᱚᱞᱤ ᱵᱟᱠᱚ ᱢᱮᱱ ᱞᱮᱠᱷᱟᱱ ᱨᱚᱲ ᱜᱮ ᱵᱟᱠᱚ ᱜᱟᱱᱚᱜᱼᱟ᱾ ᱟᱫᱚ ᱜᱩᱨᱩ ᱜᱚᱢᱠᱮ ᱛᱟᱹᱠᱤᱱ ᱫᱚ ᱱᱚᱜᱼᱚ ᱱᱚᱣᱟ ᱧᱮᱞ ᱠᱟᱛᱮ ᱜᱮᱠᱤᱱ ᱢᱮᱱ ᱞᱟᱜᱼᱟ, ᱨᱚᱲᱮᱢ ᱟᱫ ᱞᱮᱠᱷᱟᱱ ᱟᱢ ᱦᱚᱸᱢ ᱟᱫᱚᱜᱼᱟ᱾ ᱟᱫᱚ ᱨᱚᱲ ᱱᱟᱥᱮᱱᱟᱜ ᱤᱧ ᱞᱟᱹᱭ ᱟᱯᱮᱭᱟ, ᱚᱸᱰᱮ ᱱᱟᱜ ᱤᱧ ᱠᱷᱚᱫᱟ ᱧᱚᱜᱟᱜ ᱠᱟᱱᱟ᱾ ᱚᱞ, ᱨᱚᱲ, ᱫᱷᱚᱨᱚᱢ, ᱱᱩᱠᱩ ᱫᱚ ᱯᱮᱭᱟ ᱡᱟᱠᱮ ᱡᱚᱲᱟᱣ ᱠᱟᱛᱮ ᱠᱚ ᱛᱟᱦᱮᱱᱟ᱾ ᱟᱢ ᱡᱩᱫᱤ ᱨᱚᱲᱮᱢ ᱟᱫ ᱟᱠᱟᱫ, ᱮᱱᱠᱷᱟᱱ ᱫᱷᱚᱨᱚᱢ ᱟᱨ ᱱᱚᱣᱟ ᱵᱟᱱᱟᱨ ᱡᱤᱱᱤᱥ ᱫᱚᱢ ᱟᱫ ᱠᱮᱭᱟ᱾ ᱚᱞᱮᱢ ᱟᱫ ᱠᱮᱫ ᱠᱷᱟᱱ ᱱᱚᱣᱟ ᱵᱟᱱᱟᱨ ᱡᱤᱱᱤᱥ ᱟᱫᱚᱜᱼᱟ, ᱱᱩᱠᱩ ᱡᱚᱲᱟᱣ ᱠᱟᱛᱮ ᱠᱚ ᱛᱟᱦᱮᱱᱟ᱾ ᱛᱮᱦᱮᱧ ᱡᱚᱛᱚ ᱦᱚᱲ ᱵᱚ ᱟᱫ ᱟᱠᱟᱱᱟ ᱫᱷᱚᱨᱚᱢ ᱞᱮᱠᱟᱛᱮ᱾ ᱫᱷᱚᱨᱚᱢ